ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱦᱮᱞᱤᱠᱚᱯᱴᱟᱨ ᱛᱮ ᱞᱚ ᱜᱚᱡ ᱮᱱᱟ ᱠᱚ ᱥᱮᱱᱟ ᱠᱚ ᱤᱫᱤ ᱠᱟᱛᱮ ᱵᱷᱚᱸᱡᱽ ᱥᱮᱱᱟ ᱯᱟᱦᱴᱟ ᱠᱷᱚᱱ ᱥᱨᱚᱫᱷᱟᱧᱡᱚᱞᱤ ᱠᱚ ᱮᱢᱟᱜ ᱠᱚᱣᱟ᱾ ᱫᱚᱥᱟᱨ ᱠᱷᱚᱵᱚᱨ, ᱢᱚᱭᱩᱨᱵᱷᱚᱸᱡᱽ JMM ᱡᱩᱵᱚ ᱢᱳᱨᱪᱟ ᱨᱤᱱᱤᱡ ᱯᱨᱮᱥᱤᱰᱮᱱᱴ ᱚᱨᱡᱩᱱ ᱢᱩᱨᱢᱩ ᱥᱠᱩᱞ ᱨᱮ ᱚᱠᱟ ᱮᱢ ᱟᱠᱟᱱᱟ ᱦᱟᱥᱟ ᱠᱚ ᱯᱟᱴᱟ ᱢᱟ ᱢᱮᱱᱛᱮ ᱟᱱᱫᱳᱞᱚᱱ ᱠᱤᱱ ᱮᱛᱚᱦᱚᱵ ᱞᱮᱫᱼᱟ᱾ ᱚᱱᱟ ᱠᱮᱵᱤᱱᱮᱴ ᱨᱮᱠᱚ ᱥᱟᱱᱟᱢ ᱢᱟᱱᱟᱣ ᱵᱟᱛᱟᱣ ᱠᱮᱫᱼᱟ᱾ ᱚᱱᱟ ᱠᱷᱟᱹᱛᱤᱨ ᱛᱮ MPC college ᱜᱤᱫᱽᱨᱟᱹ ᱥᱟᱨᱦᱟᱣ ᱠᱚ ᱮᱢᱟᱜ ᱠᱤᱱᱟ᱾ ᱢᱩᱪᱟᱹᱫ ᱠᱷᱚᱵᱚᱨ, ᱡᱚᱞᱦᱟᱛ ᱯᱚᱨᱮ ᱟᱨᱦᱚᱸ ᱥᱮᱴᱮᱨᱚᱜ ᱠᱟᱱᱟ ᱟᱨ ᱢᱤᱫᱴᱟᱝ ᱦᱚᱭ ᱫᱟᱜ᱾ 12 ᱢᱟᱦᱟ ᱫᱷᱟᱹᱵᱤᱡ ᱱᱚᱝᱠᱟ ᱜᱮ ᱡᱷᱤᱯᱤᱨ ᱫᱟᱜ, ᱨᱮᱭᱟᱲ ᱨᱟᱵᱟᱝ ᱛᱟᱦᱮᱱᱟ ᱢᱮᱱᱛᱮ ᱦᱚᱭ ᱫᱟᱜ ᱚᱯᱷᱤᱥ ᱠᱷᱚᱱ ᱵᱟᱰᱟᱭ ᱧᱟᱢ ᱟᱠᱟᱱᱟ᱾ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱛᱚᱵᱮ ᱟᱯᱮ ᱥᱟᱱᱟᱢ ᱠᱚᱜᱮ ᱢᱩᱪᱟᱹᱫ ᱡᱚᱦᱟᱨ᱾